ᱦᱚᱯᱚᱱ ᱢᱟᱹᱭ ᱮ ᱦᱚᱯᱚᱱ ᱢᱟᱹᱭ, ᱦᱟᱯᱮ ᱦᱟᱯᱮ ᱦᱚᱯᱚᱱ ᱢᱟᱹᱭ, ᱦᱚᱯᱚᱱ ᱢᱟᱹᱭ ᱮ ᱦᱚᱯᱚᱱ ᱢᱟᱹᱭ, ᱦᱟᱯᱮ ᱦᱟᱯᱮ ᱦᱚᱯᱚᱱ ᱢᱟᱹᱭ, ᱦᱟᱯᱮ ᱪᱚᱯᱮ ᱢᱟᱥᱮ ᱪᱚᱜ ᱟᱹᱧ ᱢᱮ᱾ ᱮ ᱦᱚᱯᱚᱱ ᱢᱟᱹᱭ, ᱦᱟᱯᱮ ᱪᱚᱯᱮ ᱢᱟᱥᱮ ᱪᱚᱜ ᱟᱹᱧ ᱢᱮ᱾ ᱯᱮᱲᱟ ᱨᱮ ᱮ ᱯᱮᱲᱟ ᱫᱟᱫᱟ, ᱱᱚᱝᱠᱟ ᱟᱞᱚᱢ ᱵᱟᱠᱷᱮᱲᱟ᱾ ᱦᱟᱯᱮ ᱪᱚᱯᱮ ᱠᱟᱹᱵᱷᱤ ᱪᱩᱯᱮ ᱱᱟ᱾ ᱮ ᱯᱮᱲᱟ ᱫᱟᱫᱟ, ᱦᱟᱯᱮ ᱪᱚᱯᱮ ᱠᱟᱹᱵᱷᱤ ᱪᱩᱯᱮ᱾ ᱮ ᱦᱚᱯᱚᱱ ᱢᱟᱹᱭ, ᱮ ᱦᱚᱯᱚᱱ ᱢᱟᱹᱭ 2, ᱮ ᱦᱚᱯᱚᱱ ᱢᱟᱹᱭ 2, ᱟᱹᱰᱤ ᱛᱮ ᱟᱹᱰᱤ ᱨᱳᱢᱟᱱᱪᱤᱠ, ᱟᱹᱰᱤ ᱵᱟᱹᱲᱤᱭᱟᱹ ᱜᱟᱛᱮ ᱠᱚ᱾ ᱚᱱᱮ ᱠᱚ ᱢᱮᱱ ᱞᱮᱠᱟ, ᱮ ᱦᱚᱯᱚᱱ ᱢᱟᱹᱭ 1 ᱛᱤᱱᱟᱹᱜ ᱨᱟᱹᱥᱠᱟᱹ ᱟᱨ ᱛᱤᱱᱟᱹᱜ ᱢᱚᱱᱮ ᱨᱤᱡᱷᱟᱹᱣ ᱞᱮᱫ ᱛᱟᱵᱚᱱᱟ, ᱚᱱᱮ ᱠᱚ ᱢᱮᱱ ᱞᱮᱠᱟ ᱩᱫᱟᱹᱥ ᱟᱠᱟᱱ ᱢᱚᱱᱮ ᱦᱚᱸ ᱨᱟᱹᱢᱡᱷᱟᱹᱣ ᱦᱚᱪᱚᱭᱮᱫ ᱛᱟᱦᱮᱸᱜᱼᱟ ᱟᱨ ᱱᱟᱯᱟᱭ ᱜᱮ ᱟᱸᱡᱚᱢᱚᱜ ᱠᱟᱱ ᱛᱟᱦᱮᱸᱜᱼᱟ᱾ ᱦᱟᱢᱮᱥᱟ ᱟᱹᱰᱤ ᱡᱳᱨ ᱜᱮ ᱤᱧ ᱫᱚᱧ ᱟᱸᱡᱚᱢᱮᱫ ᱛᱟᱦᱮᱸᱜᱼᱟ᱾ ᱟᱯᱮ ᱯᱮ ᱟᱸᱡᱚᱢᱮᱫ ᱛᱟᱦᱮᱸᱫ ᱥᱮ ᱵᱟᱝ? ᱯᱞᱤᱡᱽ 1 ᱡᱟᱹᱨᱩᱲ ᱯᱮ ᱞᱟᱹᱭ ᱵᱚᱱᱟ, ᱦᱚᱯᱚᱱ ᱢᱟᱹᱭ 1᱾ ᱟᱨ ᱱᱤᱭᱟᱹ ᱢᱟ 2 ᱥᱮᱨᱮᱧ ᱠᱟᱱ ᱛᱟᱵᱚᱱᱟ, ᱱᱤᱭᱟᱹ ᱦᱚᱸ ᱟᱹᱰᱤ ᱡᱚᱵᱚᱨᱡᱚᱥᱛ ᱜᱮ ᱟᱨ ᱱᱟᱯᱟᱭ ᱜᱮ ᱟᱸᱡᱚᱢᱚᱜ ᱠᱟᱱᱟ᱾ ᱛᱚ ᱯᱞᱤᱡᱽ ᱚᱱᱟ ᱞᱟᱹᱜᱤᱫ ᱛᱮ ᱟᱯᱮ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ ᱟᱨ ᱥᱟᱶᱛᱮ ᱤᱧᱟᱹᱜ ᱵᱷᱤᱰᱤᱭᱳ ᱯᱮ ᱥᱮᱭᱟᱨᱟ ᱟᱨ ᱱᱤᱭᱟᱹ ᱵᱷᱤᱰᱤᱭᱳ ᱯᱮ ᱥᱮᱭᱟᱨ ᱛᱟᱵᱚᱱᱟ ᱟᱨ ᱞᱟᱛᱟᱨ ᱨᱮ ᱞᱤᱝᱠ ᱰᱤᱥᱠᱨᱤᱯᱥᱚᱱ ᱨᱮ ᱮᱢ ᱠᱟᱫᱟ, ᱱᱤᱭᱟᱹ ᱨᱮᱱᱟᱜ ᱯᱷᱩᱞ ᱵᱷᱤᱰᱤᱭᱳ ᱯᱮ ᱧᱮᱞ ᱫᱟᱲᱮᱭᱟᱜᱼᱟ, ᱯᱚᱭᱥᱟ ᱵᱟᱝ ᱞᱟᱜᱟᱜ ᱠᱟᱱᱟ, ᱳᱠᱮ? ᱟᱨ ᱜᱟᱛᱮ ᱠᱚ, ᱱᱤᱭᱟᱹ ᱵᱷᱤᱰᱤᱭᱳ ᱢᱮᱱ ᱪᱟᱹᱠᱨᱤ ᱠᱚ ᱥᱟᱶ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ᱾ ᱡᱟᱦᱟᱱᱟᱜ ᱜᱟᱹᱞᱛᱤ ᱥᱚᱢᱚᱥᱥᱟ ᱯᱨᱚᱵᱞᱮᱢ ᱦᱮᱡ ᱠᱟᱱᱟ ᱛᱚ ᱯᱞᱤᱡᱽ ᱠᱚᱯᱤ ᱨᱟᱭᱤᱴ ᱥᱴᱨᱟᱭᱤᱠ ᱮᱢ ᱞᱟᱦᱟ ᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱜᱮ ᱟᱱᱫᱟᱨ ᱨᱮ ᱰᱤᱞᱤᱴ ᱠᱟᱛᱟᱢᱟ, okay? Thank you so much. ᱦᱚᱯᱚᱱ ᱢᱟᱹᱭ ᱮ ᱦᱚᱯᱚᱱ ᱢᱟᱹᱭ, ᱦᱟᱯᱮ ᱦᱟᱯᱮ ᱦᱚᱯᱚᱱ ᱢᱟᱹᱭ, ᱦᱚᱯᱚᱱ ᱢᱟᱹᱭ ᱮ ᱦᱚᱯᱚᱱ ᱢᱟᱹᱭ, ᱦᱟᱯᱮ ᱦᱟᱯᱮ ᱦᱚᱯᱚᱱ ᱢᱟᱹᱭ, ᱦᱟᱯᱮ ᱪᱚᱯᱮ ᱢᱟᱥᱮ ᱪᱚᱜ ᱟᱹᱧ ᱢᱮ᱾ ᱮ ᱦᱚᱯᱚᱱ ᱢᱟᱹᱭ, ᱦᱟᱯᱮ ᱪᱚᱯᱮ ᱢᱟᱥᱮ ᱪᱚᱜ ᱟᱹᱧ ᱢᱮ᱾